ᱢᱤᱫᱴᱮᱡ ᱱᱤᱭᱩᱡᱽ ᱠᱷᱚᱵᱚᱨ᱾ ᱤᱧ ᱫᱚ ᱢᱤᱫᱴᱮᱡ ᱦᱟᱡᱟᱨᱯᱩᱨ ᱨᱮᱱ ᱰᱟᱠᱛᱟᱨ ᱠᱟᱹᱱᱟᱹᱧ᱾ ᱚᱠᱚᱭ ᱠᱚᱣᱟᱜ ᱠᱟᱹᱴᱤᱡ ᱜᱮ ᱠᱷᱟᱡ ᱤᱧ ᱞᱟᱹᱴᱩ ᱦᱚᱪᱚ ᱫᱟᱲᱮᱭᱟᱜᱼᱟ᱾ ᱟᱯᱮ ᱤᱧ ᱴᱷᱮᱡ ᱴᱮᱵᱞᱮᱴ ᱧᱟᱢᱚᱜ ᱠᱟᱱᱟ᱾ ᱟᱯᱮ ᱡᱩᱫᱤ ᱫᱤᱱᱟᱹᱢ ᱧᱤᱫᱟᱹ ᱢᱤᱫᱴᱮᱡ ᱠᱟᱛᱮ ᱯᱮ ᱡᱚᱢ ᱞᱮᱠᱷᱟᱡ, ᱟᱯᱮᱭᱟᱜ ᱧᱮᱞ ᱠᱟᱜ ᱯᱮ, 21 ᱫᱤᱱ ᱨᱮᱜᱮ ᱞᱟᱹᱴᱩᱜ ᱛᱟᱯᱮᱭᱟ᱾ ᱵᱟᱝ ᱞᱟᱹᱴᱩ ᱞᱮᱱᱠᱷᱟᱡ ᱨᱤᱴᱟᱨᱱ᱾ ᱥᱟᱞᱤ ᱞᱤᱭᱳᱱ ᱧᱮᱞ ᱚᱥᱴᱨᱮᱞᱤᱭᱟᱢ ᱪᱟᱞᱟᱜᱼᱟ ᱱᱚᱝᱠᱟᱱᱟᱜ ᱨᱟᱹᱯᱩᱫ ᱵᱟᱭᱤᱠ ᱛᱮ? ᱟᱞᱮ ᱞᱟᱦᱟ ᱨᱮ᱾ ᱪᱮᱫ ᱮᱢ ᱜᱚᱱᱚᱝ ᱠᱟᱱᱟ? ᱤᱧ ᱵᱚᱛᱚᱨ ᱱᱟ, ᱤᱧᱟᱹᱜ ᱥᱩᱱᱩᱢ ᱪᱟᱵᱟᱭᱮᱱ ᱛᱮ ᱱᱤᱛᱚᱜ ᱚᱲᱟᱜ ᱤᱧ ᱪᱟᱞᱟᱜ ᱠᱟᱱᱟ᱾ ᱤᱧ ᱚᱲᱟᱜ ᱨᱮ ᱪᱟᱞᱟᱣ ᱠᱟᱛᱮ ᱜᱩᱜᱚᱞ ᱠᱷᱚᱱ ᱰᱟᱣᱩᱱᱞᱳᱰ ᱠᱟᱛᱮ ᱧᱮᱞ ᱦᱩᱭᱩᱜᱼᱟ ᱥᱟᱞᱤ ᱞᱤᱭᱳᱱ᱾ ᱦᱟᱭ ᱞᱟᱭ, ᱤᱧ ᱫᱚ ᱪᱤᱠᱟᱹᱛᱤᱧ ᱪᱟᱞᱟᱜᱼᱟ ᱚᱥᱴᱨᱮᱞᱤᱭᱟ? ᱳ, ᱵᱮᱜᱽ ᱨᱮ ᱤᱧ ᱢᱟ ᱤᱝᱞᱤᱥ ᱢᱟᱞᱤᱧ ᱟᱹᱜᱩ ᱠᱟᱜ᱾ ᱱᱟᱥᱮᱭᱟᱜ ᱤᱧ ᱫᱚ ᱴᱮᱝᱠᱤ ᱨᱤᱧ ᱫᱩᱞ ᱠᱟᱜ ᱞᱮᱜᱮ, ᱱᱟᱥᱮᱭᱟᱜ ᱤᱧ ᱧᱩ ᱠᱟᱜ ᱞᱮᱜᱮ᱾ ᱵᱟᱞᱮᱨ ᱦᱤᱨᱳ᱾